ᱦᱮᱞᱳ ᱯᱷᱨᱮᱱᱰ, ᱥᱟᱱᱟᱢ ᱠᱚᱜᱮ ᱜᱩᱰ ᱢᱚᱨᱱᱤᱝ᱾ ᱟᱨ ᱥᱟᱱᱟᱢ ᱠᱚᱜᱮ ᱥᱟᱹᱜᱩᱱ ᱪᱟᱹᱣᱰᱤ, ᱥᱟᱹᱜᱩᱱ ᱥᱟᱠᱨᱟᱛ, ᱜᱟᱯᱟ ᱱᱟᱦᱟᱜ ᱥᱟᱠᱨᱟᱛ᱾ ᱦᱮᱸ, ᱯᱤᱴᱷᱟᱹ ᱦᱩᱭᱩᱜᱼᱟ, ᱯᱤᱴᱷᱟᱹ, ᱯᱤᱴᱷᱟᱹ᱾ ᱛᱚ ᱛᱮᱦᱮᱧ ᱫᱚ ᱚᱲᱟᱜ ᱠᱚ ᱯᱷᱟᱨᱪᱟ ᱯᱷᱟᱹᱨᱪᱤ ᱦᱩᱭᱩᱜᱼᱟ, ᱡᱟᱦᱟᱸ ᱛᱤᱱᱟᱹᱜ ᱢᱮᱱᱟᱜᱼᱟ ᱚᱲᱟᱜ ᱨᱮ, ᱵᱚᱪᱷᱚᱨ ᱨᱮᱫᱚ ᱢᱤᱫ ᱫᱷᱟᱣ ᱯᱷᱟᱨᱪᱟ ᱜᱮ ᱦᱩᱭᱩᱜ ᱜᱮᱭᱟ᱾ ᱛᱚ ᱡᱟᱦᱟᱸ ᱛᱤᱱᱟᱹᱜ ᱵᱟᱹᱴᱤ ᱛᱷᱟᱹᱨᱤ ᱛᱷᱮᱠᱮ, ᱟᱨ ᱡᱟᱦᱟᱸ ᱛᱤᱱᱟᱹᱜ ᱜᱟᱯᱟ ᱞᱟᱜᱟᱜᱼᱟ ᱟᱨᱠᱤ᱾ ᱛᱚ ᱪᱚᱞᱚ, ᱱᱤᱛᱚᱜ ᱫᱚ ᱟᱫᱚ ᱠᱟᱹᱢᱤ ᱥᱴᱟᱨᱴ ᱦᱩᱭ ᱞᱮᱱ ᱜᱮ᱾ ᱱᱚᱜᱼᱚᱭ ᱱᱤᱛᱚᱜ ᱡᱟᱹᱯᱤᱫ ᱠᱷᱚᱱ ᱵᱮᱨᱮᱫ ᱦᱩᱭᱱᱟ᱾ ᱛᱚ ᱱᱚᱜᱼᱚᱭ ᱱᱤᱛᱚᱜ ᱠᱷᱚᱱᱟᱜ ᱫᱚ ᱫᱤᱱ ᱥᱟᱨᱟ ᱛᱮᱦᱮᱧ ᱫᱚ ᱠᱟᱹᱢᱤ ᱦᱩᱭᱩᱜᱼᱟ᱾ ᱛᱚ ᱪᱚᱞᱚ᱾ ᱵᱟᱯᱨᱮ, ᱱᱚᱝᱠᱟ ᱠᱟᱛᱮ ᱡᱩᱛᱟᱹ ᱦᱚᱨᱚᱜ ᱯᱷᱟᱥᱴ ᱴᱟᱭᱤᱢ ᱤᱧ ᱧᱮᱞᱮᱫᱼᱟ ᱤᱧ ᱫᱚ᱾ ᱟᱭᱳ ᱜᱚ, ᱪᱮᱫ ᱚᱵᱚᱥᱛᱟ? ᱵᱷᱤᱛᱤᱨ ᱱᱚᱰᱮ, ᱱᱚᱰᱮ ᱢᱟ ᱱᱚᱜᱼᱚᱭ ᱤᱭᱟᱹ ᱜᱮ᱾ ᱦᱟᱯᱮ᱾ ᱟᱨ ᱜᱤᱛᱤᱡ ᱩᱛᱟᱹᱨᱚᱜᱼᱟᱭ ᱥᱮ ᱪᱮᱫ ᱩᱱᱤ ᱫᱚ? ᱥᱚᱡᱷᱮᱜ ᱢᱮ, ᱤᱱᱟᱹ ᱠᱷᱟᱱ ᱠᱷᱟᱹᱲᱚᱜᱼᱟ᱾ ᱛᱤᱸᱜᱩᱱ ᱢᱮ᱾ ᱞᱟᱜᱟᱭ ᱪᱟᱯᱟᱭ ᱢᱮ᱾ ᱟᱨ ᱱᱚᱜᱼᱚᱭ ᱛᱚ ᱫᱩᱲᱩᱵ ᱵᱟᱲᱟ ᱦᱩᱭ ᱠᱟᱱᱟ, ᱪᱟ ᱠᱚᱞᱮ ᱧᱩᱭᱮᱫᱼᱟ᱾ ᱟᱨ ᱱᱤᱛᱚᱜ ᱫᱩᱲᱩᱵ ᱵᱟᱲᱟ ᱠᱟᱱᱟᱞᱮ, ᱪᱟ ᱠᱚᱞᱮ ᱧᱩᱭᱮᱫᱼᱟ᱾ ᱟᱨ ᱤᱭᱟᱹ ᱫᱚ ᱛᱤᱞᱢᱤᱧ, ᱛᱤᱞᱢᱤᱧ ᱚᱱᱟ ᱤᱭᱟᱹ ᱱᱟᱹᱲᱩ ᱠᱚᱫᱚ ᱠᱚᱢ ᱠᱚᱢ ᱦᱟᱛᱟᱣ ᱢᱮ᱾ ᱦᱳᱭ, 10 ᱴᱟᱠᱟ ᱠᱟᱛᱮ᱾ ᱦᱳᱭ, 10 ᱴᱟᱠᱟ ᱠᱟᱛᱮ ᱧᱟᱢᱟ, 20 ᱴᱟᱠᱟ᱾ ᱛᱟᱦᱞᱮ ᱛᱤᱱᱟᱹᱜ ᱠᱟᱛᱮᱢ ᱦᱟᱛᱟᱭᱟ? ᱚᱱᱟ ᱪᱟᱯᱲᱟ ᱪᱟᱯᱲᱟ᱾ ᱦᱮᱸ, ᱰᱤᱡᱟᱭᱤᱱ ᱟᱜ ᱞᱟᱝ ᱟᱹᱜᱩ ᱛᱚᱨᱟᱭᱟ ᱡᱚᱠᱷᱚᱱ ᱞᱟᱝ ᱪᱟᱞᱟᱜᱼᱟ᱾ ᱚᱱᱮ ᱤᱭᱟᱹ, ᱪᱟᱯᱲᱟ ᱦᱟᱜ᱾ ᱯᱤᱴᱷᱟᱹ ᱦᱟᱜ᱾ ᱦᱮᱞᱳ ᱯᱷᱨᱮᱱᱰᱥ, ᱟᱨ ᱱᱤᱛᱚᱜ ᱛᱚᱲ ᱡᱳᱨ ᱪᱟᱹᱞᱩᱜ ᱠᱟᱱᱟ, ᱥᱟᱹᱨᱫᱤ ᱠᱟᱹᱢᱤ ᱦᱩᱭᱩᱜ ᱠᱟᱱᱟ, ᱫᱚᱢᱮ ᱠᱟᱹᱢᱤ ᱦᱩᱭᱩᱜ ᱠᱟᱱᱟ᱾ ᱤᱱᱟᱹ ᱢᱟঝᱠᱷᱟᱱ ᱨᱮᱜᱮ ᱟᱯᱮ ᱥᱟᱶ ᱦᱚᱸ ᱨᱚᱯᱚᱲ ᱦᱩᱭᱩᱜ ᱠᱟᱱᱟ, ᱥᱮᱭᱟᱨ ᱦᱩᱭᱩᱜ ᱠᱟᱱᱟ᱾ ᱵᱟᱹᱵᱩ ᱦᱟᱭ ᱟᱭ᱾ ᱟᱨ ᱤᱧ ᱟᱭᱳ ᱜᱩᱨᱤᱡ ᱯᱷᱟᱨᱪᱟᱭᱮᱫᱼᱟ ᱱᱟᱣᱟ ᱪᱩᱞᱦᱟᱹ, ᱱᱚᱣᱟ ᱡᱮᱨᱮᱲ ᱦᱩᱭ ᱠᱟᱱᱟ᱾ ᱟᱨ ᱱᱚᱣᱟ ᱛᱚ, ᱱᱚᱣᱟ ᱨᱮᱱᱟᱜ ᱵᱞᱚᱜ ᱛᱚ ᱟᱲᱟᱜ ᱦᱩᱭ ᱠᱟᱱᱟ, ᱰᱤᱥᱠᱨᱤᱯᱥᱚᱱ ᱨᱮ ᱞᱤᱝᱠ ᱱᱟᱜ ᱤᱧ ᱮᱢᱟᱜᱼᱟ᱾ ᱱᱚᱝᱠᱟ ᱯᱟᱭᱤᱯ ᱪᱩᱞᱦᱟᱹ ᱡᱩᱫᱤ ᱡᱟᱦᱟᱸᱭᱟᱜ ᱫᱚᱨᱠᱟᱨ ᱛᱟᱵᱚᱱ, ᱛᱟᱦᱚᱞᱮ ᱰᱤᱥᱠᱨᱤᱯᱥᱚᱱ ᱞᱤᱝᱠ ᱱᱟᱜ ᱤᱧ ᱮᱢᱟᱜᱼᱟ, ᱟᱯᱮ ᱯᱮ ᱚᱱᱟ ᱵᱞᱚᱜ ᱯᱮ ᱧᱮᱞ ᱫᱟᱲᱮᱭᱟᱜᱼᱟ᱾ ᱱᱚᱜᱼᱚᱭ ᱤᱧ ᱟᱭᱳ ᱜᱩᱨᱤᱡ ᱯᱷᱟᱨᱪᱟᱭᱮᱫᱼᱟ ᱪᱩᱞᱦᱟᱹ ᱠᱚ, ᱡᱮᱨᱮᱲ ᱟᱠᱟᱫ ᱦᱚᱞᱟ ᱨᱮ᱾ ᱱᱟᱣᱟ ᱪᱩᱞᱦᱟᱹ ᱦᱟᱱᱟ ᱠᱟᱱᱟ, ᱡᱩᱛ ᱦᱩᱭ ᱠᱟᱱᱟ᱾ ᱛᱚ ᱪᱩᱞᱦᱟᱹ ᱨᱮᱱᱟᱜ ᱵᱞᱚᱜ ᱟᱹᱰᱤ ᱜᱟᱱ ᱮᱢ ᱦᱩᱭ ᱠᱟᱱ ᱠᱷᱟᱹᱛᱤᱨ ᱛᱮ ᱟᱨ ᱵᱟᱹᱧ ᱟᱲᱟᱜ ᱟᱠᱟᱫᱼᱟ᱾ ᱟᱨ ᱤᱧᱟᱹᱜ ᱦᱚᱴᱚᱜ ᱠᱟᱹᱡ ᱵᱟᱹᱲᱤᱡ ᱧᱚᱜ ᱟᱠᱟᱱᱟ, ᱤᱧᱟᱹᱜ ᱦᱚᱴᱚᱜ ᱠᱟᱹᱡ ᱴᱷᱟᱱᱰᱟ ᱛᱮ ᱵᱟᱹᱲᱤᱡ ᱧᱚᱜ ᱟᱠᱟᱱᱟ᱾ ᱛᱚ ᱵᱚᱨᱫᱟᱥ ᱠᱟᱜ ᱯᱮ ᱱᱟᱦᱟᱜ᱾ ᱛᱚ ᱡᱟᱭᱦᱳᱠ, ᱱᱚᱜᱼᱚ ᱱᱤᱛᱚᱜ ᱠᱟᱹᱢᱤ ᱦᱩᱭᱩᱜ ᱠᱟᱱᱟ, ᱪᱚᱞᱚ ᱟᱨᱚ ᱧᱮᱞ ᱯᱮ᱾ ᱱᱚᱜᱼᱚ ᱱᱤᱛᱚᱜ ᱦᱟᱥᱵᱮᱱᱰ ᱡᱷᱟᱞᱞᱟᱭ ᱡᱚᱜ ᱯᱷᱟᱨᱪᱟᱭ, ᱧᱮᱞᱮᱭᱟ ᱯᱮ᱾ ᱟᱨ ᱵᱟᱹᱵᱩ ᱦᱚᱸ ᱪᱷᱩᱴᱟᱹᱣ ᱟᱠᱟᱱᱟᱭ᱾ ᱟᱨ ᱱᱚᱜᱼᱚᱭ ᱱᱤᱛᱚᱜ ᱵᱟᱹᱵᱩ, ᱩᱱᱤ ᱦᱚᱸ ᱥᱟᱯᱷᱟᱭ ᱫᱷᱩᱨᱟᱹᱣ ᱟᱠᱟᱱᱟ᱾ ᱮ, ᱪᱮᱫ ᱮᱢ ᱪᱤᱠᱟᱹᱭᱟ? ᱪᱮᱫ ᱮᱢ ᱯᱷᱟᱨᱪᱟᱭᱟ? ᱧᱮᱞᱮ ᱯᱮ᱾ ᱜᱤᱫᱽᱨᱟᱹ ᱦᱚᱸ ᱜᱤᱫᱽᱨᱟᱹ ᱠᱚ ᱪᱷᱩᱴᱟᱹᱣ ᱟᱠᱟᱱᱟ ᱥᱟᱠᱨᱟᱛ ᱞᱮᱠᱟᱱ ᱫᱤᱱ ᱨᱮ ᱥᱟᱯᱷᱟ᱾ ᱜᱟᱸᱰᱚ ᱠᱚ ᱟᱹᱨᱩᱵ ᱥᱟᱯᱷᱟᱭ ᱦᱩᱭᱩᱜ ᱠᱟᱱᱟ ᱛᱮᱦᱮᱧ ᱫᱚ᱾ ᱡᱚᱛᱚ ᱜᱟᱸᱰᱚ᱾ ᱥᱟᱯᱷᱟ ᱦᱩᱭᱩᱜ ᱠᱟᱱᱟ ᱜᱟᱸᱰᱚ ᱠᱚ᱾ ᱵᱚᱪᱷᱚᱨ ᱨᱮ ᱢᱤᱫ ᱫᱷᱟᱣ, ᱵᱟᱝ? ᱵᱚᱪᱷᱚᱨ ᱨᱮ ᱢᱤᱫ ᱫᱷᱟᱣ᱾ ᱮᱢᱱᱤ ᱥᱚᱢᱚᱭ ᱫᱚ ᱟᱹᱨᱩᱵ ᱵᱟᱝ ᱜᱟᱱᱚᱜ ᱜᱮᱭᱟ᱾ ᱱᱚᱣᱟ ᱧᱩᱛᱩᱢ ᱛᱮᱜᱮ, ᱵᱚᱞᱮ, ᱥᱟᱠᱨᱟᱛ ᱧᱩᱛᱩᱢ ᱛᱮᱜᱮ ᱟᱹᱨᱩᱵ ᱥᱟᱱᱟ ᱜᱮᱭᱟ᱾ ᱮᱢᱱᱤ ᱥᱚᱢᱚᱭ ᱠᱤ ᱡᱟᱦᱟᱸᱭᱟᱜ ᱟᱹᱨᱩᱵ ᱵᱷᱮᱡᱟ ᱢᱮ ᱨᱮᱦᱚᱸ ᱵᱟᱢ ᱟᱹᱨᱩᱵᱟ᱾ ᱦᱮᱸ ᱥᱮ ᱵᱟᱝ? ᱦᱳᱭ, ᱦᱳᱭ᱾ ᱛᱮᱦᱮᱧ ᱢᱤᱫᱴᱟᱝ ᱫᱤᱱ ᱠᱟᱱᱟ ᱡᱟᱦᱟᱸ ᱫᱚ ᱡᱚᱛᱚ ᱠᱤᱪᱷᱩ ᱜᱮᱢ ᱟᱹᱨᱩᱵ ᱯᱷᱟᱨᱪᱟᱭᱟ᱾ ᱥᱟᱨᱟ ᱵᱚᱪᱷᱚᱨᱮᱢ ᱫᱩᱲᱩᱵᱟ ᱟᱨ ᱛᱮᱦᱮᱧ ᱫᱚᱢ ᱟᱹᱨᱩᱵ ᱯᱷᱟᱨᱪᱟᱭᱟ᱾ ᱦᱚᱯᱚᱱ ᱵᱟᱹᱵᱩ ᱪᱷᱩᱴᱟᱹᱣ ᱟᱠᱟᱱᱟ, ᱱᱩᱭ ᱧᱮᱞᱮ ᱯᱮ, ᱡᱚᱛᱚ ᱪᱮᱭᱟᱨ ᱠᱚ ᱟᱹᱨᱩᱵ ᱯᱷᱟᱨᱪᱟᱭᱮᱜᱼᱟ᱾ ᱟᱡ ᱠᱩᱢᱟᱹᱝ ᱮ ᱜᱚᱲᱚ ᱠᱟᱣᱫᱮᱭᱟ᱾ ᱤᱥ, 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 ᱛᱤᱱᱟᱹᱜ ᱪᱩᱲᱢᱟᱨᱮ ᱪᱷᱩᱴᱟᱹᱜ ᱠᱟᱱᱟ᱾ ᱱᱚᱜᱼᱚᱭ ᱛᱚ ᱤᱧ ᱠᱟᱹᱢᱤ ᱠᱟᱹᱢᱤ ᱛᱤᱧ ᱞᱟᱸᱜᱟᱭᱮᱱᱟ ᱟᱨᱤᱧ ᱫᱩᱲᱩᱵ ᱟᱠᱟᱱᱟ᱾ ᱟᱨ ᱤᱧ ᱜᱚᱜᱚ ᱛᱤ ᱨᱮᱜᱮ ᱧᱟᱢᱤᱧ ᱠᱟᱱᱟᱭ ᱯᱷᱳᱱ ᱥᱟᱵ, ᱛᱚᱠᱷᱚᱱ ᱜᱮ ᱢᱮᱛᱟᱹᱧ ᱠᱟᱱᱟ, "ᱟᱨᱚ ᱯᱷᱳᱱᱮᱢ ᱥᱟᱵ ᱠᱮᱜᱼᱟ?" ᱛᱚ ᱛᱮᱦᱮᱧ ᱞᱮᱠᱟᱱ ᱫᱤᱱ ᱨᱮᱫᱚ ᱱᱚᱝᱠᱟ ᱜᱮ, ᱱᱚᱝᱠᱟ ᱛᱮᱜᱮ ᱯᱷᱟᱸᱠᱟ ᱠᱟᱛᱮᱧ ᱨᱚᱯᱚᱲᱚᱜᱼᱟ ᱟᱨ ᱮᱜᱮᱨᱤᱧ ᱡᱚᱢᱟ᱾ ᱡᱚᱛᱚ ᱠᱤᱱ ᱥᱟᱯᱷᱟ ᱯᱷᱟᱨᱪᱟ ᱠᱮᱜᱼᱟ ᱵᱟᱱᱟ ᱦᱚᱲ ᱛᱮ᱾ ᱛᱚ ᱫᱟᱠᱟ ᱡᱚᱢ ᱦᱩᱭᱩᱜ ᱠᱟᱱᱟ᱾ ᱦᱟᱸᱰᱮ ᱜᱮ ᱡᱚᱢᱮᱜᱼᱟ᱾ ᱛᱮᱦᱮᱧ ᱫᱚ ᱡᱚᱛᱚ ᱥᱟᱯᱷᱟ ᱥᱟᱹᱯᱷᱤ ᱠᱟᱛᱮ, ᱟᱨ ᱥᱮᱨᱮᱧ ᱟᱸᱡᱚᱢ ᱟᱸᱡᱚᱢ ᱛᱮ ᱫᱟᱠᱟ ᱡᱚᱢ ᱦᱩᱭᱩᱜ ᱠᱟᱱᱟ᱾ ᱫᱟᱠᱟ ᱡᱚᱢ ᱦᱩᱭᱩᱜ ᱠᱟᱱᱟ᱾ ᱛᱮᱦᱮᱧ ᱫᱚ ᱯᱳᱭᱞᱳ ᱥᱮᱨᱮᱧ ᱵᱚᱠᱥ ᱪᱟᱹᱞᱩ ᱫᱤᱱ ᱠᱟᱱᱟ᱾ ᱪᱮᱫ ᱮᱢ ᱞᱟᱹᱭᱟ? ᱛᱮᱦᱮᱧ ᱠᱷᱚᱱᱟᱜ ᱫᱚ ᱥᱩᱨᱩᱭᱮᱱᱟ ᱵᱟᱝ? ᱛᱮᱦᱮᱧ ᱠᱷᱚᱱᱟᱜ ᱥᱩᱨᱩᱭᱮᱱᱟ᱾ ᱵᱮᱥ ᱥᱮᱨᱮᱧ ᱠᱚ ᱟᱸᱡᱚᱢ ᱦᱩᱭᱩᱜᱼᱟ, ᱫᱟᱠᱟ ᱠᱚ ᱡᱚᱢ ᱦᱩᱭᱩᱜ ᱠᱟᱱᱟ ᱥᱟᱯᱷᱟ ᱥᱟᱹᱯᱷᱤ ᱠᱟᱛᱮ᱾ ᱛᱚ ᱱᱚᱜᱼᱚᱭ ᱱᱤᱛᱚᱜ ᱫᱟᱠᱟ ᱡᱚᱢ ᱦᱩᱭᱩᱜ ᱠᱟᱱᱟ, ᱟᱹᱰᱤᱜᱟᱱ ᱠᱟᱹᱢᱤ ᱵᱟᱲᱟ ᱠᱟᱛᱮ ᱱᱤᱛᱚᱜ ᱫᱟᱠᱟ ᱡᱚᱢ ᱦᱩᱭᱩᱜ ᱠᱟᱱᱟ᱾ ᱯᱨᱟᱭ 3:30 ᱵᱟᱡᱟᱣ ᱜᱚᱫ ᱮᱱ ᱜᱮᱭᱟ᱾ ᱟᱨ ᱟᱭᱳ ᱟᱨ ᱵᱟᱵᱟ ᱛᱟᱹᱠᱤᱱ ᱵᱟᱹᱠᱤᱱ ᱡᱚᱢᱮᱜᱼᱟ, ᱟᱹᱞᱤᱧ ᱴᱮᱵᱤᱞ ᱨᱮᱞᱤᱧ ᱡᱚᱢᱮᱜᱼᱟ᱾ ᱛᱚ ᱡᱚᱢ ᱵᱟᱲᱟ ᱦᱩᱭ ᱞᱮᱱ ᱜᱮ᱾ ᱟᱨ ᱡᱚᱛᱚ ᱦᱚᱲ ᱜᱮ ᱦᱚᱭᱛᱳ, ᱟᱨ ᱛᱤᱦᱤᱧ ᱫᱚ ᱡᱚᱛᱚ ᱦᱚᱲ ᱜᱮ ᱦᱚᱭᱛᱳ ᱯᱮ ᱵᱷᱟᱞᱮ ᱴᱷᱤᱠ ᱥᱟᱠᱨᱟᱛ ᱨᱮᱱᱟᱜ ᱢᱟᱱᱟᱣᱟ ᱥᱩᱨᱩ᱾ ᱱᱚᱜᱼᱚᱭ ᱦᱟᱹᱠᱩ ᱫᱤᱭᱮ ᱥᱩᱨᱩ ᱵᱟᱝ? ᱢᱟᱞᱦᱟᱱ ᱩᱛᱩ ᱟᱨ ᱦᱟᱹᱠᱩ ᱥᱮ ᱪᱮᱫ? ᱪᱮᱫ ᱦᱩᱭ ᱠᱟᱱᱟ? ᱛᱮᱦᱮᱧ ᱫᱚ ᱮᱢᱱᱤ ᱦᱟᱹᱠᱩ ᱫᱤᱭᱮ ᱥᱩᱨᱩ᱾ ᱟᱨ ᱱᱚᱜᱼᱚᱭ ᱱᱤᱛᱚᱜ ᱪᱚᱸᱫᱟ ᱵᱟᱲᱟ ᱦᱩᱭᱩᱜ ᱞᱟᱹᱜᱤᱫᱼᱟ᱾ ᱱᱤᱛᱚᱜ ᱞᱮ ᱪᱚᱸᱫᱟᱭ ᱞᱟᱹᱜᱤᱫᱼᱟ᱾ ᱟᱨ ᱱᱚᱜᱼᱚᱭ ᱱᱤᱛᱚᱜ ᱯᱤᱴᱷᱟᱹ ᱞᱟᱹᱜᱤᱫ ᱩᱛᱩ ᱪᱚᱸᱫᱟ ᱦᱩᱭᱩᱜ ᱠᱟᱱᱟ᱾ ᱱᱤᱭᱟᱹ ᱦᱚᱯᱚᱱ ᱵᱟᱹᱵᱩ ᱦᱚᱸ᱾ ᱱᱚᱜᱼᱚᱭ ᱛᱚ ᱯᱤᱴᱷᱟᱹ ᱞᱟᱹᱜᱤᱫ ᱡᱩᱛ ᱦᱩᱭᱩᱜ ᱠᱟᱱᱟ᱾ ᱦᱮᱸ, ᱦᱮᱸ, ᱞᱟᱭᱤᱴ ᱢᱮ᱾ ᱚᱱᱛᱮ ᱫᱚ ᱟᱞᱚᱢ ᱞᱟᱭᱤᱴᱟ᱾ ᱟᱨ ᱱᱚᱛᱮ ᱨᱮ ᱦᱚᱞᱚᱝ᱾ ᱱᱚᱜᱼᱚᱭ ᱦᱚᱞᱚᱝ ᱠᱚ ᱞᱟᱴᱷᱟ ᱟᱠᱟᱱᱟ᱾ ᱛᱚ ᱱᱤᱛᱚᱜ ᱡᱚᱢ ᱵᱟᱠᱷᱨᱟ ᱵᱟᱨᱭᱟ ᱜᱟᱱ ᱯᱤᱴᱷᱟᱹ ᱨᱟᱯᱟᱜ ᱦᱩᱭᱩᱜᱼᱟ᱾ ᱦᱟᱭ ᱟᱯᱮ ᱠᱟᱱᱟᱭ ᱥᱟᱱᱟᱢ ᱠᱚᱜᱮ᱾ ᱞᱟᱭᱤᱴ ᱫᱚ ᱟᱞᱚᱢ ᱞᱟᱭᱤᱴᱟ ᱥᱮ᱾ ᱛᱚ ᱪᱚᱞᱚ, ᱨᱟᱯᱟᱜ ᱦᱩᱭ ᱠᱟᱛᱮ ᱟᱨᱚ ᱟᱯᱮ ᱥᱟᱝ ᱨᱚᱯᱚᱲ ᱦᱩᱭᱩᱜ ᱠᱟᱱᱟ᱾ ᱯᱤᱴᱷᱟᱹ ᱦᱩᱭᱩᱜ ᱠᱟᱱᱟ᱾ ᱠᱚᱜᱮ ᱛᱮᱦᱮᱧ ᱫᱚ ᱠᱟᱴᱠᱚᱢ ᱨᱟᱯᱟᱜ ᱟᱨ ᱦᱟᱹᱠᱩ ᱨᱟᱯᱟᱜ ᱡᱚᱢ ᱠᱚᱜᱮᱭᱟ ᱠᱚ, ᱛᱟᱭ ᱱᱤᱛᱚᱜ ᱨᱟᱯᱟᱜ ᱦᱩᱭᱩᱜ ᱠᱟᱱᱟ ᱦᱟᱹᱠᱩ ᱟᱨ ᱠᱟᱴᱠᱚᱢ᱾ ᱛᱚ ᱱᱚᱜᱼᱚᱭ ᱛᱟᱞᱟᱝ ᱨᱟᱯᱟᱜ ᱦᱩᱭᱩᱜ ᱠᱟᱱᱟ᱾ ᱟᱨ ᱛᱮᱦᱮᱧ ᱞᱮᱠᱟᱱ ᱥᱮ ᱟᱹᱰᱤ ᱞᱮᱠᱟᱱ ᱫᱤᱱ ᱫᱚ ᱦᱟᱹᱠᱩ ᱨᱟᱯᱟᱜ, ᱠᱟᱴᱠᱚᱢ ᱨᱟᱯᱟᱜ ᱠᱚ ᱡᱚᱢ ᱜᱮᱭᱟ᱾ ᱚᱱᱟᱜᱮ ᱱᱤᱭᱚᱢ ᱠᱟᱱ ᱛᱟᱵᱚᱱᱟ ᱟᱵᱚ ᱥᱟᱱᱛᱟᱲ ᱦᱚᱲᱟᱜ ᱫᱚ᱾ ᱟᱨ ᱱᱚᱜᱼᱚᱭ ᱱᱤᱛᱚᱜ ᱟᱹᱭᱩᱵ ᱵᱮᱲᱟ ᱫᱟᱠᱟ ᱡᱚᱢ ᱦᱩᱭᱩᱜ ᱠᱟᱱᱟ, ᱥᱟᱶᱛᱮ ᱢᱮᱱᱟᱜᱼᱟ ᱦᱟᱹᱠᱩ, ᱡᱤᱞ, ᱠᱟᱴᱠᱚᱢ ᱨᱟᱯᱟᱜ, ᱪᱩᱠᱟᱹ ᱨᱟᱯᱟᱜ᱾ ᱛᱚ ᱛᱮᱦᱮᱧ ᱫᱚ ᱪᱟᱹᱰᱤ ᱞᱮᱠᱟᱱ ᱫᱤᱱ ᱫᱚ ᱡᱚᱢ ᱦᱩᱭᱩᱜ ᱜᱮᱭᱟ᱾ ᱡᱚᱢ ᱠᱟᱛᱮ ᱡᱚᱛᱚ ᱜᱮ ᱠᱟᱹᱡ ᱠᱟᱹᱡ ᱥᱟᱨᱮᱡ ᱦᱩᱭᱩᱜᱼᱟ, ᱥᱟᱨᱮᱡ ᱠᱟᱛᱮ ᱢᱤᱫ ᱴᱷᱮᱱ ᱫᱚᱦᱚ ᱠᱟᱜ ᱦᱩᱭᱩᱜᱼᱟ᱾ ᱟᱨ ᱪᱟᱸᱫᱚ ᱵᱚᱸᱜᱟᱭ ᱞᱮᱠᱷᱟ ᱵᱚᱱᱟ ᱡᱮ ᱛᱤᱱᱟᱹᱜ ᱦᱚᱲ ᱟᱵᱚᱱ ᱢᱮᱱᱛᱮ᱾ ᱛᱚ ᱛᱮᱦᱮᱧ ᱞᱮᱠᱟᱱ ᱫᱤᱱ ᱫᱚ ᱠᱟᱹᱡ ᱠᱚ ᱡᱚᱛᱚ ᱠᱤᱪᱷᱩ ᱜᱮ ᱠᱟᱹᱡ ᱠᱟᱹᱡ ᱠᱚ ᱥᱟᱨᱮᱡᱟ᱾ ᱡᱚᱢ ᱩᱴᱷᱟᱹᱣ ᱞᱮᱱᱠᱷᱟᱱ ᱜᱮ ᱚᱸᱰᱮ ᱫᱚᱦᱚ ᱠᱟᱜ ᱦᱩᱭᱩᱜᱼᱟ᱾ ᱢᱟᱱᱮ ᱡᱚᱢ ᱵᱟᱢ ᱡᱚᱢ, ᱢᱟᱱᱮ ᱤᱴᱷᱟᱹ ᱠᱟᱛᱮ ᱫᱚᱦᱚ ᱠᱟᱜ ᱦᱩᱭᱩᱜᱼᱟ᱾ ᱛᱮᱦᱮᱧ ᱢᱟ ᱪᱟᱹᱣᱰᱤ ᱯᱟᱨᱚᱢᱮᱱ ᱛᱟᱵᱚᱱᱟ, ᱛᱚ ᱜᱟᱯᱟ ᱞᱟᱹᱜᱤᱫ ᱡᱚᱛᱚ ᱠᱚᱜᱮ ᱥᱟᱹᱜᱩᱱ ᱥᱟᱠᱨᱟᱛ᱾ ᱵᱷᱟᱹᱜᱤ ᱴᱷᱤᱠ ᱤᱱᱡᱚᱭ ᱛᱟᱵᱚᱱ ᱯᱮ ᱟᱨ ᱵᱷᱟᱹᱜᱤ ᱴᱷᱤᱠ ᱡᱚᱢ ᱧᱩᱭ ᱛᱟᱵᱚᱱ ᱯᱮ᱾ ᱯᱨᱚᱛᱛᱮᱠ ᱵᱚᱪᱷᱚᱨ ᱞᱮᱠᱟᱜᱮ ᱱᱤᱭᱟᱹ ᱫᱷᱟᱣ ᱦᱚᱸ ᱵᱚᱠᱥ ᱠᱚ ᱟᱹᱜᱩ ᱟᱠᱟᱫᱼᱟ᱾ ᱟᱨ ᱜᱟᱯᱟ ᱢᱮᱭᱟᱝ ᱫᱚ ᱫᱚᱢᱮ ᱜᱮ ᱦᱟᱸᱜ ᱫᱷᱟᱢᱟᱠᱟ ᱦᱩᱭᱩᱜ ᱞᱟᱹᱜᱤᱫᱼᱟ᱾ ᱚᱵᱚᱥᱥᱳᱭ ᱱᱤᱭᱟᱹ ᱯᱚᱨᱮ ᱨᱮᱱᱟᱜ, ᱢᱟᱱᱮ ᱥᱟᱠᱨᱟᱛ ᱨᱮᱱᱟᱜ ᱵᱞᱚᱜ ᱧᱮᱞ ᱛᱟᱵᱚᱱ ᱯᱮ᱾ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱯᱮ, ᱮᱱᱠᱷᱟᱱ ᱜᱮ ᱟᱹᱰᱤ ᱫᱷᱟᱢᱟᱠᱟ ᱥᱟᱺᱦᱤᱡ ᱵᱞᱚᱜ ᱱᱟᱜ ᱯᱮ ᱧᱮᱞ ᱧᱟᱢᱟ᱾ ᱢᱟ ᱛᱟᱦᱚᱞᱮ ᱟᱯᱮ ᱪᱮᱠᱟ ᱯᱮ ᱤᱱᱡᱚᱭᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭᱟ᱾ ᱟᱨ ᱤᱧ ᱛᱚ ᱟᱹᱰᱤ ᱮᱴᱟᱜ ᱜᱮ ᱤᱱᱡᱚᱭ ᱦᱩᱭᱩᱜ ᱠᱟᱱᱟ᱾ ᱥᱟᱠᱨᱟᱛ ᱜᱮ ᱛᱟᱵᱚᱱ ᱟᱵᱚ ᱡᱚᱛᱚ ᱠᱷᱚᱱ ᱢᱟᱨᱟᱝ ᱯᱚᱨᱚᱵᱽ᱾ ᱛᱚ ᱟᱞᱮ ᱫᱚ ᱵᱷᱟᱹᱜᱤ ᱴᱷᱤᱠ ᱠᱟᱛᱮ ᱜᱮ ᱤᱱᱡᱚᱭ ᱦᱩᱭᱩᱜ ᱠᱟᱱᱟ᱾ ᱚᱵᱚᱥᱥᱳᱭ ᱟᱯᱮ ᱦᱚᱸ ᱪᱮᱠᱟ ᱯᱮ ᱤᱱᱡᱚᱭᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭᱟ᱾ ᱯᱟᱹᱣᱨᱟᱹ ᱠᱚᱢ ᱧᱩᱭᱟ ᱥᱮ ᱤᱱᱡᱚᱭ? ᱦᱮᱸ? ᱯᱟᱹᱣᱨᱟᱹ ᱠᱚ ᱧᱩ ᱨᱮᱱᱟᱜ ᱯᱞᱮᱱ ᱢᱮᱱᱟᱜ ᱛᱟᱢᱟ? ᱵᱟᱝ, ᱵᱟᱝ, ᱠᱤᱪᱷᱩ ᱛᱮᱜᱮ ᱵᱟᱝ᱾ ᱰᱟᱝ ᱦᱟᱺᱰᱤ ᱯᱞᱟᱱᱤᱝ ᱢᱮᱱᱟᱜᱼᱟ᱾ ᱟᱨ ᱟᱵᱚ ᱥᱟᱱᱛᱟᱲ ᱨᱮᱫᱚ ᱯᱟᱹᱣᱨᱟᱹ ᱦᱟᱺᱰᱤ, ᱯᱟᱹᱣᱨᱟᱹ ᱫᱚ ᱵᱟᱝᱟ᱾ ᱟᱵᱚᱣᱟᱜ ᱥᱟᱱᱛᱟᱲ ᱫᱚ ᱦᱩᱭᱩᱜ ᱠᱟᱱᱟ ᱰᱟᱝ ᱦᱟᱺᱰᱤ, ᱡᱟᱦᱟᱸ ᱵᱚᱸᱜᱟ ᱦᱟᱺᱰᱤ, ᱡᱟᱦᱟᱸ ᱛᱟᱦᱮᱱ ᱜᱮᱭᱟ ᱥᱟᱨᱮᱡ, ᱡᱟᱦᱟᱸ ᱵᱚᱸᱜᱟᱭ ᱜᱮᱭᱟ ᱠᱚ, ᱫᱚᱦᱚᱭ ᱜᱮᱭᱟ ᱠᱚ ᱦᱟᱺᱰᱤ ᱠᱚ, ᱚᱱᱟ ᱦᱟᱺᱰᱤ ᱜᱮ, ᱢᱟᱱᱮ ᱰᱟᱝ ᱦᱟᱺᱰᱤ ᱟᱨ ᱡᱤᱞ ᱩᱛᱩ᱾ ᱛᱟᱦᱞᱮ ᱛᱚ ᱜᱟᱯᱟ ᱫᱚᱧ ᱧᱟᱢᱮᱫ ᱜᱮᱭᱟ ᱤᱧ ᱦᱚᱸ᱾ ᱚᱵᱚᱥᱥᱳᱭ᱾ ᱥᱟᱠᱨᱟᱛ ᱞᱮᱠᱟᱱ ᱫᱤᱱ ᱨᱮ ᱟᱢ ᱵᱟᱢ ᱡᱚᱢ ᱞᱮᱠᱷᱟᱱ ᱠᱤ ᱦᱩᱭᱩᱜᱼᱟ? ᱴᱷᱤᱠ ᱜᱮᱭᱟ, ᱛᱮᱦᱮᱧ ᱟᱯᱮ ᱠᱚᱦᱚᱸ ᱯᱮ ᱧᱟᱢᱟ, ᱚᱵᱚᱥᱥᱳᱭ᱾ ᱛᱚ ᱚᱱᱟ ᱞᱟᱹᱜᱤᱫ ᱛᱮ ᱦᱮᱡ ᱦᱩᱭᱩᱜ ᱛᱟᱯᱮᱭᱟ ᱜᱟᱯᱟ ᱥᱟᱠᱨᱟᱛ ᱞᱮᱠᱟᱱ᱾ ᱟᱨ ᱥᱟᱱᱟᱢ ᱠᱚᱜᱮ ᱟᱨ ᱱᱮᱣᱛᱟ ᱛᱟᱦᱮᱸᱭᱮᱱᱟ ᱥᱟᱠᱨᱟᱛ ᱞᱟᱹᱜᱤᱫ, ᱚᱵᱚᱥᱥᱳᱭ ᱦᱤᱡᱩᱜ ᱛᱟᱵᱚᱱ ᱯᱮ᱾ ᱟᱨ ᱡᱟᱦᱟᱸᱭ ᱠᱚ ᱥᱩᱨ ᱨᱮ ᱢᱮᱱᱟᱜ ᱯᱮ ᱠᱷᱟᱱ ᱦᱤᱡᱩᱜ ᱛᱟᱵᱚᱱ ᱯᱮ ᱜᱟᱯᱟ ᱫᱚ᱾ ᱟᱯᱮ ᱞᱟᱹᱜᱤᱫ ᱦᱟᱺᱰᱤ᱾ ᱛᱚ ᱥᱟᱱᱟᱢ ᱠᱚᱜᱮ ᱜᱟᱯᱟ ᱦᱟᱺᱰᱤ ᱦᱤᱡᱩᱜ ᱛᱟᱵᱚᱱ ᱯᱮ, ᱤᱧ ᱯᱟᱦᱴᱟ ᱠᱷᱚᱱ ᱱᱮᱣᱛᱟ ᱛᱟᱦᱮᱸᱭᱮᱱᱟ ᱥᱟᱠᱨᱟᱛ ᱞᱮᱠᱟᱱ ᱫᱤᱱ ᱨᱮ᱾ ᱟᱨ ᱥᱟᱱᱟᱢ ᱠᱚᱜᱮ ᱚᱵᱚᱥᱥᱳᱭ ᱦᱟᱺᱰᱤ ᱧᱩ ᱦᱤᱡᱩᱜ ᱛᱟᱵᱚᱱ ᱯᱮ᱾